ᱛᱚ ᱡᱟᱦᱟᱸᱭ ᱱᱩᱠᱩ ᱯᱷᱳᱴᱳ ᱨᱮᱯᱮ ᱧᱮᱞᱮᱫ ᱠᱚ, ᱱᱩᱠᱩ ᱠᱟᱱᱟ ᱠᱚ ᱩᱱᱠᱩ ᱫᱚ᱾ ᱛᱚ ᱡᱟᱦᱟᱸᱭ ᱫᱚ 7 ᱛᱟᱹᱨᱤᱠᱷ ᱦᱤᱞᱳᱜ ᱴᱷᱤᱠ 6:30 ᱵᱟᱡᱮ ᱛᱟᱭᱚᱢ ᱜᱮ ᱵᱚᱞᱮ ᱱᱩᱠᱩ ᱫᱚᱠᱚ ᱚᱲᱟᱜ ᱠᱷᱚᱱᱟᱜ ᱠᱚ ᱜᱟᱭᱮᱵ ᱩᱛᱟᱹᱨ ᱠᱟᱱᱟ, ᱥᱮ ᱚᱠᱟ ᱛᱮᱠᱚ ᱪᱟᱞᱟᱣ ᱠᱟᱱᱟ, ᱥᱮ ᱚᱠᱚᱭ ᱚᱯᱚᱦᱚᱨᱚᱱ ᱠᱮᱫ ᱠᱚᱣᱟ, ᱥᱮ ᱚᱠᱚᱭ ᱦᱟᱭᱡᱮᱠ ᱠᱮᱫ ᱠᱚᱣᱟ, ᱥᱮ ᱚᱠᱚᱭ ᱠᱤᱰᱱᱟᱯ ᱠᱮᱫ ᱠᱚᱣᱟ, ᱱᱚᱣᱟ ᱜᱮ ᱱᱟᱦᱟᱜ ᱵᱟᱝ ᱵᱟᱰᱟᱭᱚᱜ ᱠᱟᱱᱟ᱾ ᱟᱛᱳ ᱴᱚᱞᱟ ᱨᱮᱱ ᱦᱚᱲ ᱥᱮ ᱟᱰᱮ ᱯᱟᱥᱮ ᱨᱮᱱ ᱦᱚᱲ ᱫᱚ ᱱᱚᱣᱟ ᱠᱚ ᱞᱟᱹᱭᱮᱫ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱢᱤᱫᱴᱮᱱ ᱮᱢᱚᱱ ᱜᱷᱚᱴᱚᱱ ᱤᱫᱤ ᱠᱟᱛᱮ ᱤᱧ ᱞᱟᱹᱭ ᱵᱚᱱᱟ, ᱡᱟᱦᱟᱸ ᱫᱚ ᱢᱤᱫᱴᱮᱱ ᱨᱤᱭᱮᱞ ᱜᱷᱚᱴᱚᱱᱟ ᱠᱟᱱᱟ᱾ ᱟᱨ ᱜᱟᱛᱮ ᱠᱚ, ᱱᱚᱣᱟ ᱜᱷᱚᱴᱚᱱ ᱡᱚᱠᱷᱚᱱ ᱤᱧ ᱟᱸᱡᱚᱢ ᱠᱮᱜᱼᱟ ᱥᱮ, ᱢᱟᱱᱮ ᱚᱱᱮ ᱠᱚ ᱢᱮᱱ ᱠᱟᱜ ᱞᱮᱠᱟ ᱤᱧᱟᱹᱜ ᱧᱤᱫᱟᱹ ᱨᱮᱱᱟᱜ ᱡᱟᱹᱯᱤᱫ ᱚᱴᱟᱝ ᱩᱛᱟᱹᱨ ᱮᱱᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱟᱯᱮ ᱦᱚᱸ ᱢᱩᱪᱟᱹᱫ ᱫᱷᱟᱹᱵᱤᱡ ᱯᱮ ᱧᱮᱞᱟ ᱥᱮ, ᱥᱟᱹᱨᱤᱜᱮ ᱟᱯᱮ ᱦᱚᱸ ᱟᱹᱰᱤ ᱜᱟᱹᱦᱤᱨ ᱪᱤᱱᱛᱟᱹ ᱨᱮᱯᱮ ᱯᱟᱲᱟᱜ ᱛᱟᱵᱚᱱᱟ᱾ ᱪᱮᱫ ᱠᱟᱱᱟ ᱱᱚᱣᱟ ᱜᱷᱚᱴᱚᱱ, ᱪᱮᱫ ᱠᱟᱱᱟ ᱱᱚᱣᱟ ᱵᱤᱛᱛᱟᱱᱛᱚ, ᱪᱮᱫᱟᱜ ᱤᱧ ᱱᱚᱝᱠᱟᱧ ᱟᱹᱭᱠᱟᱹᱣᱮᱫ ᱠᱟᱱᱟ, ᱛᱚ ᱱᱚᱣᱟ ᱵᱷᱤᱰᱤᱭᱳ ᱡᱚᱛᱚ ᱥᱟᱱᱟᱢᱟᱜ ᱜᱤᱧ ᱞᱟᱹᱭ ᱛᱟᱵᱚᱱᱟ᱾ ᱟᱨ ᱜᱟᱛᱮ ᱠᱚ, ᱱᱚᱣᱟ ᱵᱷᱤᱰᱤᱭᱳᱧ ᱢᱮᱱᱮᱫ ᱠᱟᱱᱟ, ᱥᱮᱭᱟᱨ ᱟᱯᱮ, ᱥᱮᱭᱟᱨ ᱨᱮᱱᱟᱜ ᱱᱮᱦᱚᱨ ᱦᱚᱸᱧ ᱫᱚᱦᱚᱭᱮᱫ ᱠᱟᱱᱟ᱾ ᱛᱚ ᱜᱟᱛᱮ ᱠᱚ, ᱩᱲᱤᱥᱥᱟ ᱯᱚᱱᱚᱛ ᱨᱮᱱ ᱢᱚᱭᱩᱨᱵᱷᱚᱸᱡᱽ ᱰᱤᱥᱴᱨᱤᱠᱴ ᱨᱮᱱ ᱢᱤᱫᱴᱮᱱ ᱜᱚᱢᱠᱮ ᱤᱧ ᱦᱟᱸᱜ ᱠᱤᱪᱷᱩ ᱫᱤᱱ ᱞᱟᱦᱟᱨᱮ ᱯᱷᱳᱱ ᱫᱤᱧ ᱛᱟᱦᱮᱱᱚᱜᱼᱟ᱾ ᱛᱚ ᱜᱟᱛᱮ ᱠᱚ, ᱩᱱᱤ ᱱᱚᱝᱠᱟᱭ ᱞᱟᱹᱭ ᱫᱤᱧᱟ ᱡᱮ ᱟᱡ ᱢᱤᱫᱴᱟᱝ ᱯᱳᱨᱴ ᱨᱮᱭ ᱪᱟᱹᱠᱨᱤ ᱠᱟᱱᱟ, ᱢᱟᱱᱮ ᱡᱟᱦᱟᱸ ᱫᱚ ᱥᱚᱨᱠᱟᱨᱤ ᱫᱚᱯᱛᱚᱨ ᱛᱟᱦᱮᱱ ᱠᱟᱱᱟ ᱦᱟᱸᱜ, ᱚᱱᱟ ᱡᱟᱦᱟᱡᱽ ᱠᱚ, ᱡᱟᱦᱟᱸ ᱵᱚᱱᱫᱚᱨ, ᱚᱱᱟ ᱡᱟᱦᱟᱸ ᱟᱵᱚᱱ ᱵᱟᱲᱟᱭ ᱠᱟᱜ ᱜᱮᱭᱟ ᱡᱮ ᱳᱲᱤᱥᱥᱟ ᱥᱮᱫ ᱨᱮᱫᱚ ᱦᱟᱸᱜ ᱵᱚᱱᱫᱚᱨ ᱠᱚ ᱢᱮᱱᱟᱜ ᱟᱠᱟᱫᱟ, ᱚᱸᱰᱮ ᱠᱷᱚᱱᱟᱜ ᱦᱟᱸᱜ ᱡᱟᱦᱟᱡᱽ ᱠᱚᱛᱮ ᱢᱟᱞ ᱠᱚ ᱮᱠᱥᱯᱳᱨᱴ ᱤᱢᱯᱳᱨᱴᱚᱜ ᱠᱟᱱᱟ, ᱡᱟᱦᱟᱸ ᱫᱚ ᱥᱚᱨᱠᱟᱨᱤ ᱰᱤᱯᱟᱨᱴᱢᱮᱱᱴ ᱦᱚᱸ ᱚᱸᱰᱮ ᱠᱚ ᱠᱟᱹᱢᱤ ᱠᱟᱱᱟ᱾ ᱛᱚ ᱚᱱᱟ ᱯᱳᱨᱴ ᱰᱤᱯᱟᱨᱴᱢᱮᱱᱴ ᱨᱮ ᱦᱟᱸᱜ ᱩᱱᱤ ᱠᱟᱹᱢᱤ ᱠᱟᱱᱟ᱾ ᱛᱚ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱩᱯᱟᱹᱭ ᱪᱚᱨᱚᱱ ᱥᱚᱨᱮᱱ᱾ ᱛᱚ ᱱᱩᱭ ᱨᱩᱯᱟᱹᱭ ᱪᱚᱨᱚᱱ ᱥᱚᱨᱮᱱ ᱜᱚᱢᱠᱮ ᱜᱮ ᱤᱧᱮ ᱯᱷᱳᱱ ᱫᱤᱧ ᱛᱟᱦᱮᱱᱚᱜᱼᱟ ᱡᱮ ᱟᱡ ᱫᱚ ᱴᱷᱤᱠ 7 ᱛᱟᱹᱨᱤᱠᱷ ᱦᱤᱞᱳᱜ, ᱱᱚᱣᱟ ᱰᱤᱥᱮᱢᱵᱚᱨ ᱢᱟᱹᱦᱱᱟᱹ ᱨᱮᱱᱟᱜ 7 ᱛᱟᱹᱨᱤᱠᱷ ᱦᱤᱞᱳᱜ ᱥᱮᱛᱟᱜ ᱵᱮᱞᱟ 6 ᱵᱟᱡᱮ ᱡᱚᱠᱷᱟᱡ ᱨᱮ ᱠᱟᱹᱢᱤᱭ ᱪᱟᱞᱟᱣᱱᱟ, ᱟᱭᱟᱜ ᱰᱤᱭᱩᱴᱤ ᱛᱮᱭ ᱪᱟᱞᱟᱣᱱᱟ᱾ ᱢᱟᱱᱮ ᱱᱚᱣᱟ ᱰᱤᱥᱮᱢᱵᱚᱨ ᱢᱟᱹᱦᱱᱟᱹ ᱨᱮᱱᱟᱜ 7 ᱛᱟᱹᱨᱤᱠᱷ, ᱱᱚᱣᱟ 2025 ᱥᱮᱨᱢᱟ ᱨᱮᱱᱟᱜ ᱠᱟᱛᱷᱟ ᱜᱤᱧ ᱞᱟᱹᱭᱮᱫ ᱛᱟᱵᱚᱱᱟ᱾ ᱟᱨ ᱱᱚᱣᱟ ᱵᱷᱤᱰᱤᱭᱳ ᱦᱟᱸᱜ ᱵᱮᱱᱟᱣ ᱦᱚᱸ ᱟᱹᱰᱤ ᱞᱮᱴ ᱠᱟᱛᱮ ᱵᱮᱱᱟᱣ ᱟᱠᱟᱱᱟ, ᱥᱮ ᱛᱮᱦᱮᱧᱟᱜ ᱱᱚᱣᱟ ᱜᱷᱚᱴᱚᱱ ᱡᱟᱦᱟᱸ ᱯᱮ ᱟᱸᱡᱚᱢᱮᱫ ᱠᱟᱱ ᱟᱹᱰᱤ ᱟᱭᱢᱟ ᱫᱤᱱ ᱨᱮᱱᱟᱜ ᱦᱚᱸ ᱵᱟᱝ ᱠᱟᱱᱟ, ᱢᱮᱱᱠᱷᱟᱱ ᱵᱷᱟᱜᱤ ᱜᱮ ᱞᱮᱴ ᱫᱚ ᱞᱮᱴ ᱠᱟᱱ ᱜᱮᱭᱟ᱾ ᱛᱚ ᱜᱟᱛᱮ ᱠᱚ, ᱱᱚᱣᱟ 7 ᱛᱟᱹᱨᱤᱠᱷ ᱨᱮᱱᱟᱜ ᱜᱷᱚᱴᱚᱱ ᱨᱮ ᱱᱩᱭ ᱨᱩᱯᱟᱹᱭ ᱪᱚᱨᱚᱱ ᱥᱚᱨᱮᱱ ᱜᱚᱢᱠᱮ ᱫᱚ ᱦᱟᱸᱜ ᱟᱭᱟᱜ ᱰᱤᱭᱩᱴᱤ ᱨᱮᱭ ᱪᱟᱞᱟᱣᱱᱟ ᱥᱮᱛᱟᱜ 6 ᱵᱟᱡᱮ ᱡᱚᱠᱷᱟᱡ ᱨᱮ᱾ ᱛᱚ ᱜᱟᱛᱮ ᱠᱚ, ᱟᱡᱟᱜ ᱚᱲᱟᱜ ᱨᱮᱫᱚ ᱦᱟᱸᱜ ᱟᱡᱤᱡ ᱮᱨᱟ, ᱢᱤᱫᱴᱟᱝ ᱠᱩᱲᱤ ᱜᱤᱫᱽᱨᱟᱹ ᱛᱟᱭ, ᱥᱟᱶᱛᱮ ᱟᱨ ᱢᱤᱫ ᱠᱚᱲᱟ ᱜᱤᱫᱽᱨᱟᱹ, ᱢᱟᱱᱮ ᱵᱟᱨᱭᱟ ᱜᱤᱫᱽᱨᱟᱹ ᱛᱟᱭ ᱟᱨ ᱟᱡᱤᱡ ᱮᱨᱟ, ᱱᱩᱠᱩ ᱯᱮ ᱦᱚᱲ ᱫᱚ ᱦᱟᱸᱜ ᱚᱲᱟᱜ ᱨᱮᱠᱚ ᱛᱟᱦᱮᱱ ᱠᱟᱱ ᱛᱟᱦᱮᱱᱚᱜᱼᱟ᱾ ᱛᱚ ᱢᱮᱱᱠᱷᱟᱱ ᱡᱚᱠᱷᱚᱱ ᱟᱡ ᱰᱤᱭᱩᱴᱤ ᱪᱟᱞᱟᱣᱱᱟ, ᱴᱷᱤᱠ ᱚᱱᱟ ᱟᱫᱷᱟ ᱜᱷᱚᱱᱴᱟ ᱯᱚᱨᱮ ᱡᱚᱛᱚ ᱱᱩᱠᱩ ᱠᱚ ᱜᱟᱭᱮᱵ ᱮᱱᱟ᱾ ᱩᱱ ᱦᱤᱞᱳᱜ ᱠᱷᱚᱱ, ᱢᱟᱱᱮ ᱚᱱᱟ ᱛᱟᱭᱚᱢ ᱠᱷᱚᱱ, ᱚᱱᱟ 7 ᱛᱟᱹᱨᱤᱠᱷ ᱦᱤᱞᱳᱜ ᱥᱮᱛᱟᱜ 6 ᱵᱟᱡᱮ ᱨᱮ ᱡᱚᱠᱷᱚᱱ ᱟᱡ ᱠᱟᱹᱢᱤ ᱪᱟᱞᱟᱣᱱᱟ, ᱤᱱᱟᱹ ᱛᱟᱭᱚᱢ ᱩᱱᱠᱩ ᱚᱲᱟᱜ ᱨᱮ ᱱᱩᱠᱩ ᱯᱮ ᱦᱚᱲ ᱠᱚ ᱜᱟᱭᱮᱵ ᱮᱱᱟ᱾ ᱜᱟᱛᱮ ᱠᱚ, ᱱᱟᱦᱟᱜ ᱱᱩᱭ ᱥᱚᱨᱮᱱ ᱜᱚᱢᱠᱮ ᱡᱚᱠᱷᱚᱱ ᱟᱭᱟᱜ ᱰᱤᱭᱩᱴᱤ ᱠᱷᱚᱱᱟᱜ ᱚᱲᱟᱜ ᱮ ᱦᱮᱡ ᱮᱱᱟ, ᱦᱮᱡ ᱠᱟᱛᱮ ᱧᱮᱞᱮᱫ ᱠᱚᱣᱟ ᱚᱲᱟᱜ ᱨᱮ ᱚᱠᱚᱭ ᱦᱚᱸ ᱵᱟᱹᱱᱩᱜ ᱠᱟᱜ ᱠᱚᱣᱟ᱾ ᱛᱚ ᱛᱚᱠᱷᱚᱱ ᱪᱮᱫ ᱮ ᱪᱤᱠᱟ ᱠᱮᱫᱟ? ᱚᱱᱟ ᱩᱱᱠᱩ ᱠᱚᱣᱟᱜ ᱱᱟᱢᱵᱟᱨ, ᱢᱟᱱᱮ ᱮᱨᱟᱣᱟᱜ ᱱᱟᱢᱵᱟᱨ ᱥᱮ ᱩᱱᱠᱤᱱ ᱜᱤᱫᱽᱨᱟᱹ ᱛᱟᱹᱠᱤᱱᱟᱜ ᱱᱟᱢᱵᱟᱨ ᱨᱮ ᱯᱷᱳᱱ ᱨᱮᱭ ᱯᱷᱳᱱᱮᱫ ᱛᱟᱦᱮᱱᱟ, ᱢᱮᱱᱠᱷᱟᱱ ᱩᱱᱠᱩᱣᱟᱜ ᱯᱷᱳᱱ ᱫᱚ ᱵᱟᱝ ᱞᱟᱜᱟᱜ ᱠᱟᱱᱟ ᱥᱮ ᱵᱟᱝ ᱡᱚᱲᱟᱜ ᱠᱟᱱᱟ᱾ ᱛᱚ ᱢᱮᱱᱠᱷᱟᱱ ᱟᱹᱰᱤ ᱪᱤᱱᱛᱟᱹ ᱰᱤᱯᱨᱮᱥᱚᱱ ᱨᱮ ᱯᱟᱲᱟᱣ ᱮᱱᱟ᱾ ᱟᱡᱤᱡ ᱵᱤᱴᱤᱭᱟᱜ ᱩᱢᱮᱨ ᱛᱟᱭ ᱫᱚ 30 ᱵᱚᱪᱷᱚᱨ, ᱡᱟᱦᱟᱸᱭ ᱫᱚ MSc complete ᱟᱠᱟᱫᱼᱟ᱾ ᱤᱱᱟᱹ ᱛᱟᱭᱚᱢ ᱟᱡᱤᱡ ᱠᱚᱲᱟᱣᱟᱜ ᱩᱢᱮᱨ ᱛᱟᱭ ᱫᱚ 28 ᱵᱚᱪᱷᱚᱨ, ᱡᱟᱦᱟᱸᱭ ᱫᱚ BTech ᱮ ᱠᱚᱢᱯᱞᱤᱴ ᱟᱠᱟᱫᱼᱟ ᱟᱵᱚ ᱱᱚᱣᱟ ᱳᱭᱮᱥᱴ ᱵᱮᱝᱜᱚᱞ ᱠᱚᱞᱞᱟᱱᱤ ᱠᱚᱞᱮᱡᱽ ᱠᱷᱚᱱᱟᱜ ᱠᱚᱢᱯᱤᱭᱩᱴᱟᱨ ᱥᱟᱭᱮᱱᱥ ᱛᱮ᱾ ᱠᱟᱛᱷᱟ ᱫᱚ ᱦᱩᱭᱩᱜ ᱠᱟᱱᱟ, ᱱᱩᱠᱤᱱ ᱜᱤᱫᱽᱨᱟᱹ ᱦᱚᱸ ᱟᱹᱰᱤ ᱚᱞᱚᱜ ᱯᱟᱲᱦᱟᱣ ᱜᱤᱫᱽᱨᱟᱹ ᱠᱟᱱᱟ ᱠᱤᱱ, ᱟᱨ ᱱᱩᱭ ᱡᱟᱦᱟᱸᱭ ᱮᱨᱟᱭ ᱟᱫ ᱠᱟᱱ, ᱱᱩᱭ ᱦᱚᱸ ᱚᱞᱚᱜ ᱯᱟᱲᱦᱟᱣ ᱠᱟᱱ ᱜᱮᱭᱟᱭ᱾ ᱱᱩᱭᱟᱜ ᱩᱢᱮᱨ ᱛᱟᱭ ᱫᱚ 50 ᱵᱚᱪᱷᱚᱨ᱾ ᱛᱚ ᱡᱟᱦᱟᱸᱭ ᱱᱩᱠᱩ ᱯᱷᱳᱴᱳ ᱨᱮᱯᱮ ᱧᱮᱞᱮᱫ ᱠᱚ, ᱱᱩᱠᱩ ᱠᱟᱱᱟ ᱠᱚ ᱩᱱᱠᱩ ᱫᱚ᱾ ᱛᱚ ᱡᱟᱦᱟᱸᱭ ᱫᱚ 7 ᱛᱟᱹᱨᱤᱠᱷ ᱦᱤᱞᱳᱜ ᱴᱷᱤᱠ 6:30 ᱵᱟᱡᱮ ᱛᱟᱭᱚᱢ ᱜᱮ ᱵᱚᱞᱮ ᱱᱩᱠᱩ ᱫᱚᱠᱚ ᱚᱲᱟᱜ ᱠᱷᱚᱱᱟᱜ ᱠᱚ ᱜᱟᱭᱮᱵ ᱩᱛᱟᱹᱨ ᱠᱟᱱᱟ, ᱥᱮ ᱚᱠᱟ ᱛᱮᱠᱚ ᱪᱟᱞᱟᱣ ᱠᱟᱱᱟ, ᱥᱮ ᱚᱠᱚᱭ ᱚᱯᱚᱦᱚᱨᱚᱱ ᱠᱮᱫ ᱠᱚᱣᱟ, ᱥᱮ ᱚᱠᱚᱭ ᱦᱟᱭᱡᱮᱠ ᱠᱮᱫ ᱠᱚᱣᱟ, ᱥᱮ ᱚᱠᱚᱭ ᱠᱤᱰᱱᱟᱯ ᱠᱮᱫ ᱠᱚᱣᱟ, ᱱᱚᱣᱟ ᱜᱮ ᱱᱟᱦᱟᱜ ᱵᱟᱝ ᱵᱟᱰᱟᱭᱚᱜ ᱠᱟᱱᱟ᱾ ᱟᱛᱳ ᱴᱚᱞᱟ ᱨᱮᱱ ᱦᱚᱲ ᱥᱮ ᱟᱰᱮ ᱯᱟᱥᱮ ᱨᱮᱱ ᱦᱚᱲ ᱫᱚ ᱱᱚᱣᱟ ᱠᱚ ᱞᱟᱹᱭᱮᱫ ᱠᱟᱱᱟ, ᱩᱱᱠᱩ ᱫᱚ 6:30 ᱵᱟᱡᱮ ᱫᱷᱟᱹᱵᱤᱡ ᱫᱚ ᱟᱞᱮ ᱫᱚᱞᱮ ᱟᱹᱭᱠᱟᱹᱣ ᱟᱠᱟᱫ ᱠᱚᱣᱟ ᱡᱮ ᱚᱲᱟᱜ ᱨᱮᱜᱮ ᱢᱮᱱᱟᱜ ᱟᱠᱟᱫ ᱠᱚᱣᱟ᱾ ᱟᱢ ᱰᱤᱭᱩᱴᱤ ᱪᱟᱞᱟᱣ ᱛᱟᱭᱚᱢ 6:30 ᱵᱟᱡᱮ ᱫᱚ ᱞᱮ ᱟᱹᱭᱠᱟᱹᱣ ᱟᱠᱟᱫ ᱠᱚᱣᱟ, ᱢᱮᱱᱠᱷᱟᱱ 6:30 ᱵᱟᱡᱮ ᱛᱟᱭᱚᱢ ᱠᱷᱚᱱᱟᱜ ᱜᱮ ᱩᱱᱠᱩ ᱱᱟᱦᱟᱜ ᱞᱮ ᱵᱟᱞᱮ ᱟᱹᱭᱠᱟᱹᱣ ᱟᱠᱟᱫ ᱠᱚᱣᱟ, ᱢᱮᱱᱠᱷᱟᱱ ᱱᱤᱛᱚᱜ ᱫᱷᱟᱹᱵᱤᱡ ᱦᱚᱸ ᱵᱟᱹᱱᱩᱜ ᱟᱠᱟᱫ ᱠᱚᱣᱟ᱾ ᱛᱚ ᱚᱱᱟ ᱯᱚᱨᱤᱥᱛᱷᱤᱛᱤ ᱨᱮ ᱩᱱᱤ ᱥᱚᱨᱮᱱ ᱜᱚᱢᱠᱮ ᱪᱮᱫ ᱮ ᱪᱤᱠᱟᱹᱭᱟ? ᱯᱩᱨᱟᱹ ᱥᱚᱨᱮᱱ ᱯᱷᱮᱢᱤᱞᱤ ᱨᱮᱱ ᱥᱟᱱᱟᱢ ᱦᱚᱲ ᱱᱚᱝᱠᱟ ᱠᱚ ᱟᱫ ᱠᱟᱱᱟ᱾ ᱩᱱᱤ ᱛᱚᱠᱷᱚᱱᱮ ᱪᱟᱞᱟᱣ ᱮᱱᱟ ᱛᱷᱟᱱᱟ ᱨᱮ᱾ ᱛᱷᱟᱱᱟ ᱨᱮ ᱪᱟᱞᱟᱣ ᱠᱟᱛᱮ FIR ᱠᱮᱫᱟᱭ ᱟᱨ ᱞᱟᱹᱭ ᱥᱚᱫᱚᱨ ᱠᱮᱫᱟᱭ ᱡᱮ ᱤᱧᱟᱹᱜ ᱚᱲᱟᱜ ᱨᱮᱱ ᱱᱩᱠᱩ ᱱᱩᱠᱩ ᱠᱚ ᱵᱟᱠᱚ ᱧᱟᱢᱚᱜ ᱠᱟᱱᱟ᱾ ᱛᱚ ᱡᱚᱛᱚ ᱠᱚᱢᱯᱞᱤᱴ ᱠᱚᱢᱯᱞᱮᱱ ᱟᱭᱟᱜ ᱯᱟᱨᱯᱷᱮᱠᱴᱞᱤ ᱵᱷᱟᱵᱮ ᱮᱢ ᱟᱠᱟᱫ ᱨᱮᱦᱚᱸ ᱱᱤᱛ ᱫᱷᱟᱹᱵᱤᱡ ᱛᱮ ᱩᱱᱠᱩ ᱵᱟᱠᱚ ᱧᱟᱢ ᱫᱟᱲᱮ ᱟᱠᱟᱫ ᱠᱚᱣᱟ᱾ ᱱᱤᱛ ᱫᱷᱟᱹᱵᱤᱡ ᱛᱮ ᱩᱱᱠᱩ ᱵᱟᱠᱚ ᱧᱟᱢ ᱫᱟᱲᱮ ᱟᱠᱟᱫ ᱠᱚᱣᱟ᱾ ᱵᱩᱡᱷᱟᱹᱣ ᱠᱟᱱᱟ ᱯᱮ ᱡᱮ ᱛᱤᱱᱟᱹᱜ ᱢᱟᱨᱟᱝ ᱱᱚᱰᱮ ᱢᱤᱫᱴᱟᱝ ᱥᱚᱲᱚᱡᱚᱱᱛᱨᱚ ᱪᱟᱞᱟᱜ ᱠᱟᱱᱟ? ᱡᱩᱫᱤ ᱦᱚᱸ ᱱᱩᱠᱩ ᱟᱠᱚ ᱱᱤᱡᱮᱨ ᱤᱪᱪᱷᱟᱹ ᱢᱩᱞᱚᱠ ᱡᱩᱫᱤ ᱦᱚᱸᱠᱚ ᱪᱟᱞᱟᱣ ᱠᱟᱱ ᱠᱷᱟᱡ, ᱛᱟᱦᱚᱞᱮ ᱫᱚ ᱠᱤᱱᱛᱩ ᱠᱚ ᱚᱵᱚᱥᱥᱳᱭ ᱠᱚ ᱞᱟᱹᱭ ᱠᱮᱭᱟ, ᱥᱮ ᱢᱤᱫᱴᱮᱡ ᱡᱷᱟᱜᱽᱲᱟ, ᱮᱜᱮᱨ, ᱢᱤᱫᱴᱮᱡ ᱨᱟᱸᱜᱟᱣ ᱛᱟᱦᱮᱸ ᱠᱚᱜᱼᱟ᱾ ᱠᱤᱱᱛᱩ ᱱᱚᱝᱠᱟ ᱦᱚᱸ ᱪᱮᱫ ᱦᱚᱸ ᱵᱟᱝ ᱦᱩᱭ ᱠᱟᱱᱟ᱾ ᱦᱟᱹᱯᱤ ᱦᱟᱹᱯᱤ ᱛᱮ ᱱᱩᱠᱩ ᱫᱚᱠᱚ ᱚᱲᱟᱜ ᱠᱷᱚᱱᱟᱜ ᱵᱟᱝ ᱫᱚᱠᱚ ᱩᱰᱩᱠ ᱪᱟᱞᱟᱣ ᱟᱠᱟᱱ, ᱵᱟᱝ ᱫᱚ ᱱᱩᱠᱩ ᱠᱚ ᱠᱤᱰᱱᱟᱯ ᱟᱠᱟᱫ ᱠᱚ᱾ ᱥᱚᱨᱮᱱ ᱜᱚᱢᱠᱮ ᱱᱤᱛ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱥᱚᱨᱮᱱ ᱜᱚᱢᱠᱮ ᱥᱟᱱᱟᱢ ᱫᱤᱥᱚᱢ ᱦᱚᱲ ᱴᱷᱮᱱ ᱱᱚᱣᱟ ᱱᱮᱦᱚᱨᱮ ᱫᱚᱦᱚᱭᱮᱫ ᱠᱟᱱᱟ ᱡᱮ ᱱᱩᱠᱩ ᱚᱲᱟᱜ ᱨᱮᱱ ᱯᱷᱮᱢᱤᱞᱤ, ᱱᱩᱠᱩ ᱥᱚᱨᱮᱱ ᱯᱷᱮᱢᱤᱞᱤ ᱢᱤᱫᱴᱮᱱ ᱮᱰᱩᱠᱮᱴᱮᱰ ᱯᱷᱮᱢᱤᱞᱤ ᱨᱮᱱ ᱠᱟᱱᱟ ᱠᱚ, ᱵᱷᱟᱞᱚ ᱢᱤᱫᱴᱮᱱ ᱯᱨᱚᱛᱤᱥᱴᱷᱤᱛᱚ ᱯᱷᱮᱢᱤᱞᱤ ᱨᱮᱱ ᱦᱚᱲ ᱠᱟᱱᱟ ᱠᱚ ᱱᱩᱠᱩ ᱫᱚ, ᱡᱟᱛᱮ ᱱᱩᱠᱩ ᱟᱨᱦᱚᱸ ᱟᱡᱟᱜ ᱚᱲᱟᱜ ᱛᱮ ᱨᱩᱣᱟᱹᱲ ᱧᱟᱢ ᱫᱟᱲᱮᱭᱟᱠᱚ ᱢᱟ᱾ ᱪᱮᱫᱟᱜ ᱯᱨᱚᱥᱟᱥᱚᱱ ᱱᱚᱣᱟ ᱤᱫᱤ ᱠᱟᱛᱮ ᱢᱚᱡᱽ ᱛᱮ ᱵᱟᱭ ᱛᱩᱱᱠᱷᱤ ᱛᱚᱞᱟᱥ ᱫᱟ? ᱪᱮᱫᱟᱜ ᱯᱨᱚᱥᱟᱥᱚᱱ ᱨᱮᱱ ᱦᱚᱲ ᱡᱩᱫᱤ ᱠᱚ ᱵᱟᱰᱟᱭ ᱠᱟᱫᱟ ᱥᱮ ᱵᱟᱠᱚ ᱵᱟᱰᱟᱭ ᱠᱟᱫᱟ, ᱪᱮᱫᱟᱜ ᱢᱚᱡᱽ ᱛᱮ ᱵᱟᱠᱚ ᱛᱩᱱᱠᱷᱤ ᱛᱚᱞᱟᱥ ᱫᱟ? ᱤᱱᱟᱹᱜ ᱢᱟᱨᱟᱝ ᱢᱤᱫᱴᱟᱝ ᱫᱤᱥᱚᱢ ᱠᱟᱱ ᱛᱟᱵᱚᱱᱟ, ᱤᱱᱟᱹᱜ ᱟᱭᱤᱱ ᱯᱨᱚᱥᱟᱥᱚᱱ ᱠᱚᱴᱷᱳᱨ ᱜᱮ ᱛᱟᱵᱚᱱᱟ, ᱫᱤᱥᱚᱢ ᱨᱮ ᱤᱱᱟᱹᱜ ᱤᱱᱟᱹᱜ ᱦᱚᱲ ᱦᱚᱸ ᱢᱮᱱᱟᱜ ᱟᱠᱟᱫ ᱵᱚᱱᱟ, ᱴᱷᱤᱠ ᱴᱷᱟᱠ ᱡᱩᱫᱤ ᱱᱩᱠᱩ ᱡᱩᱫᱤ ᱠᱚ ᱛᱩᱱᱠᱷᱤ ᱛᱚᱞᱟᱥᱟ ᱥᱮ, ᱴᱷᱤᱠ ᱠᱚ ᱵᱩᱡᱽ ᱫᱟᱲᱮᱭᱟᱜᱼᱟ ᱡᱮ ᱱᱩᱠᱩ ᱫᱚ ᱚᱠᱟᱨᱮ ᱢᱮᱱᱟᱜ ᱠᱚᱣᱟ, ᱵᱟᱹᱱᱩᱜ ᱠᱚᱣᱟ, ᱚᱠᱟ ᱨᱮᱠᱚ ᱪᱟᱞᱟᱣᱱᱟ, ᱥᱮ ᱚᱠᱚᱭ ᱠᱚ ᱚᱯᱚᱦᱚᱨᱚᱱ ᱠᱟᱜ ᱠᱚᱣᱟ ᱥᱮ ᱠᱚ ᱠᱤᱰᱱᱟᱯ ᱠᱟᱜ ᱠᱚᱣᱟ, ᱥᱟᱱᱟᱢᱟᱜ ᱱᱚᱣᱟ ᱫᱚ ᱠᱤᱱᱛᱩ ᱵᱩᱡᱷᱟᱹᱣ ᱧᱟᱢᱚᱜᱼᱟ᱾ ᱢᱮᱱᱠᱷᱟᱱ ᱜᱟᱛᱮ ᱠᱚ, ᱥᱚᱨᱮᱱ ᱜᱚᱢᱠᱮ ᱟᱹᱰᱤ ᱪᱤᱱᱛᱟᱹ ᱜᱮ, ᱟᱹᱰᱤ ᱱᱟᱡᱮᱦᱟᱞ ᱚᱵᱚᱥᱛᱷᱟ ᱨᱮ ᱢᱮᱱᱟᱭ ᱠᱟᱫᱮᱭᱟ᱾ ᱟᱨ ᱤᱧ ᱴᱷᱮᱱ ᱦᱚᱸ ᱠᱚᱱᱴᱤᱱᱤᱭᱩᱥᱞᱤ ᱯᱷᱳᱱᱮᱫ ᱠᱟᱱᱟ ᱡᱮ ᱜᱟᱛᱮ ᱠᱚ, ᱡᱮ ᱱᱚᱣᱟ ᱤᱫᱤ ᱠᱟᱛᱮ ᱟᱢ ᱥᱳᱥᱟᱞ ᱢᱤᱰᱤᱭᱟ ᱨᱮ ᱠᱟᱛᱷᱟ ᱠᱚ ᱨᱟᱠᱟᱵ ᱢᱮ, ᱪᱮᱫᱟᱜ ᱯᱩᱞᱤᱥ ᱯᱨᱚᱥᱟᱥᱚᱱ ᱪᱮᱫ ᱦᱚᱸ ᱵᱟᱭ ᱠᱟᱹᱢᱤ ᱠᱟᱱᱟ? ᱟᱨ ᱱᱩᱠᱩ ᱥᱟᱹᱨᱤ ᱜᱮ ᱚᱠᱟᱭᱮᱱᱟ ᱠᱚ? ᱡᱩᱫᱤ ᱦᱚᱸ ᱡᱟᱦᱟᱸᱭ ᱠᱚ ᱠᱤᱰᱱᱟᱯ ᱠᱟᱜ ᱠᱚᱣᱟ, ᱛᱚ ᱪᱮᱫᱟᱜ ᱡᱩᱫᱤ ᱠᱤᱰᱱᱟᱯ ᱠᱟᱜ ᱠᱷᱟᱡ ᱠᱚ, ᱛᱟᱦᱚᱞᱮ ᱠᱤᱱᱛᱩ ᱡᱟᱦᱟᱸᱭ ᱠᱤᱰᱱᱟᱯᱟᱨ ᱠᱟᱱ ᱠᱚ, ᱩᱱᱤ ᱠᱤᱱᱛᱩ ᱥᱚᱨᱮᱱ ᱜᱚᱢᱠᱮ ᱠᱚ ᱢᱮᱛᱟ ᱠᱮᱭᱟ ᱡᱮ ᱤᱱᱟᱹᱜ ᱴᱟᱠᱟ ᱨᱮᱱᱟᱜ ᱰᱤᱢᱟᱱᱰ ᱢᱮᱱᱟᱜ ᱠᱟᱫᱟ ᱥᱮ ᱦᱟᱱᱟ ᱥᱮ ᱱᱚᱣᱟ ᱡᱟᱦᱟᱱᱟᱜ ᱠᱚ ᱢᱮᱱ ᱠᱮᱭᱟ᱾ ᱥᱮ ᱡᱩᱫᱤ ᱱᱩᱠᱩ ᱟᱡ ᱡᱩᱫᱤ ᱡᱟᱦᱟᱸ ᱞᱮᱠᱟ ᱟᱠᱟᱫ ᱠᱚᱣᱟᱭ, ᱡᱩᱫᱤ ᱠᱚ ᱫᱟᱹᱲ ᱠᱟᱜᱼᱟ ᱚᱱᱟ ᱠᱷᱟᱹᱛᱤᱨ ᱛᱮ, ᱛᱟᱦᱚᱞᱮ ᱡᱟᱦᱟᱸᱭ ᱵᱟᱝ ᱡᱟᱦᱟᱸᱭ ᱦᱮᱡ ᱠᱟᱛᱮ ᱠᱚ ᱢᱮᱱ ᱠᱮᱭᱟ ᱡᱮ ᱟᱢ ᱫᱚ ᱪᱮᱫ ᱮᱢ ᱪᱤᱠᱟᱹᱣ ᱠᱟᱫᱟ ᱥᱮᱢ ᱪᱮᱫ ᱮᱢ ᱪᱤᱠᱟᱹᱣ ᱟᱠᱟᱫ ᱠᱚᱣᱟ, ᱪᱮᱫ ᱮᱢ ᱢᱮᱛᱟ ᱠᱟᱜ ᱠᱚᱣᱟ, ᱱᱩᱠᱩ ᱠᱚ ᱨᱟᱸᱜᱟᱣ ᱠᱟᱱᱟ, ᱱᱩᱠᱩ ᱠᱚ ᱮᱫᱮᱨ ᱯᱷᱟᱨᱟᱠ ᱠᱟᱱᱟ᱾ ᱛᱚ ᱜᱟᱛᱮ ᱠᱚ, ᱪᱮᱫ ᱦᱚᱸ ᱵᱟᱝ ᱵᱩᱡᱷᱟᱹᱜ ᱠᱟᱱᱟ ᱥᱚᱨᱮᱱ ᱜᱚᱢᱠᱮᱣᱟᱜ ᱢᱮᱱ ᱫᱚ᱾ ᱤᱧ ᱡᱚᱠᱷᱚᱱ ᱰᱤᱭᱩᱴᱤᱧ ᱪᱟᱞᱟᱣ ᱞᱮᱱᱟ, ᱰᱤᱭᱩᱴᱤ ᱛᱟᱭᱚᱢ 6:30 ᱵᱟᱡᱮ ᱨᱮ ᱠᱷᱚᱱᱟᱜ ᱜᱮ, ᱤᱱᱟᱹ ᱛᱟᱭᱚᱢ ᱠᱷᱚᱱᱟᱜ ᱜᱮ ᱱᱩᱠᱩ ᱫᱚ ᱦᱟᱸᱜ ᱵᱟᱹᱱᱩᱜ ᱠᱟᱜ ᱠᱚᱣᱟ᱾ ᱟᱛᱳ ᱴᱚᱞᱟ ᱨᱮᱱ ᱦᱚᱲ ᱱᱚᱝᱠᱟ ᱠᱚ ᱞᱟᱹᱭᱟᱹᱧ ᱠᱟᱱᱟ, ᱟᱨᱦᱚᱸ ᱤᱧ ᱡᱤᱰᱤ ᱟᱠᱟᱫᱟ, ᱛᱟᱨᱯᱚᱨᱮ ᱦᱚᱸ ᱱᱩᱠᱩ ᱠᱷᱚᱵᱚᱨ ᱵᱟᱠᱚ ᱮᱢᱟ ᱫᱟᱲᱮᱭᱟᱹᱧ ᱠᱟᱱᱟ᱾ ᱛᱚ ᱪᱮᱫ ᱪᱤᱠᱟᱹᱣ ᱠᱟᱱᱟ, ᱱᱟᱥᱮᱭᱟᱜ ᱡᱟᱛᱮ ᱯᱨᱚᱥᱟᱥᱚᱱ ᱦᱚᱸ ᱴᱷᱤᱠ ᱥᱟᱹᱦᱤ ᱠᱟᱛᱮ ᱠᱚ ᱠᱟᱹᱢᱤ᱾ ᱟᱨ ᱜᱟᱛᱮ ᱠᱚ, ᱟᱡᱟᱜ ᱢᱮᱱ ᱫᱚ ᱱᱚᱣᱟ ᱦᱚᱸ ᱟᱨᱦᱚᱸ, ᱡᱩᱫᱤ ᱜᱟᱛᱮ ᱠᱚ ᱟᱯᱮ ᱡᱟᱦᱟᱸ ᱠᱚᱨᱮ ᱱᱩᱠᱩ ᱡᱩᱫᱤ ᱯᱮ ᱧᱮᱞ ᱛᱤᱭᱟᱹᱜ ᱠᱟᱜ ᱠᱚᱣᱟ, ᱛᱟᱦᱚᱞᱮ ᱚᱵᱚᱥᱥᱳᱭ ᱮᱢ ᱟᱠᱟᱱ ᱱᱚᱣᱟ ᱱᱟᱢᱵᱟᱨ ᱨᱮ ᱟᱯᱮ ᱡᱳᱜᱟᱡᱳᱜᱽ ᱛᱟᱵᱚᱱ ᱯᱮ᱾ ᱜᱚᱢᱠᱮ, ᱥᱚᱨᱮᱱ ᱜᱚᱢᱠᱮ ᱱᱩᱭ ᱟᱯᱮ ᱱᱚᱣᱟ ᱡᱳᱜᱟᱡᱳᱜᱽ, ᱱᱚᱣᱟ ᱠᱷᱚᱵᱚᱨ ᱮᱢ ᱞᱟᱹᱜᱤᱫ ᱛᱮ ᱟᱯᱮ 10,000 ᱴᱟᱠᱟ ᱨᱮᱱᱟᱜ ᱤᱱᱟᱢ ᱦᱚᱸᱭ ᱜᱷᱳᱥᱚᱱᱟ ᱟᱠᱟᱫᱟ᱾ ᱛᱚ ᱜᱟᱛᱮ ᱠᱚ, ᱥᱟᱹᱨᱤᱜᱮ ᱢᱤᱫᱴᱮᱱ ᱫᱩᱠ ᱦᱟᱞᱚᱛ, ᱱᱟᱡᱮᱦᱟᱞ ᱚᱵᱚᱥᱛᱷᱟ ᱨᱮᱜᱮ ᱢᱮᱱᱟᱭ ᱠᱟᱫᱮᱭᱟ᱾ ᱡᱩᱫᱤ ᱥᱚᱨᱮᱱ ᱜᱚᱢᱠᱮ ᱟᱞᱮ ᱤᱧᱟᱹᱜ ᱱᱚᱣᱟ ᱟᱰᱮ ᱯᱟᱥᱮ ᱨᱮᱱ ᱦᱚᱲᱮ ᱦᱩᱭ ᱞᱮᱱ ᱠᱷᱟᱡ, ᱤᱧ ᱫᱚ ᱠᱤᱱᱛᱩ ᱵᱷᱤᱰᱤᱭᱳ ᱛᱮᱧ ᱟᱹᱜᱩ ᱠᱮᱭᱟ, ᱢᱮᱱᱠᱷᱟᱱ ᱩᱱᱤ ᱫᱚ ᱟᱹᱰᱤ ᱡᱷᱟᱹᱞ ᱨᱮᱱ ᱠᱟᱱᱟᱭ, ᱳᱰᱤᱥᱟ ᱯᱚᱱᱚᱛ ᱨᱮᱱ ᱠᱟᱱᱟᱭ, ᱢᱚᱭᱩᱨᱵᱷᱚᱸᱡᱽ ᱰᱤᱥᱴ ᱨᱮᱱ ᱠᱟᱱᱟᱭ᱾ ᱚᱱᱟ ᱠᱷᱟᱹᱛᱤᱨ ᱛᱮᱜᱮ ᱦᱟᱸᱜ ᱵᱷᱤᱰᱤᱭᱳ ᱨᱮ ᱵᱟᱹᱧ ᱟᱹᱜᱩ ᱫᱟᱲᱮᱭᱟᱫᱮᱭᱟ᱾ ᱛᱚ ᱜᱟᱛᱮ ᱠᱚ, ᱯᱩᱨᱟᱹᱯᱩᱨᱤ ᱰᱤᱴᱮᱞᱥ ᱥᱮ ᱥᱚᱨᱮᱱ ᱜᱚᱢᱠᱮ ᱛᱟᱠᱚ ᱯᱷᱮᱢᱮᱞᱤ ᱚᱠᱟ ᱨᱮᱠᱚ ᱛᱟᱦᱮᱱ ᱠᱟᱱ ᱛᱟᱦᱮᱱᱟ, ᱚᱠᱟ ᱨᱮᱱ ᱠᱟᱱᱟ ᱠᱚ, ᱥᱟᱱᱟᱢᱟᱜ ᱰᱤᱴᱮᱞᱥ ᱱᱚᱜᱼᱚᱭ ᱥᱠᱨᱤᱱᱥᱚᱴ ᱨᱮᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱫᱚ ᱯᱩᱨᱟᱹᱯᱩᱨᱤ ᱯᱨᱚᱯᱟᱨᱞᱤ ᱩᱱᱠᱩᱣᱟᱜ ᱰᱤᱴᱮᱞᱥ ᱠᱟᱱᱟ᱾ ᱮᱢ ᱟᱠᱟᱱ ᱱᱟᱢᱵᱟᱨ ᱨᱮ ᱡᱩᱫᱤ ᱡᱟᱦᱟᱸᱭ ᱡᱟᱦᱟᱸ ᱠᱚᱨᱮ ᱯᱮ ᱧᱮᱞ ᱛᱤᱭᱳᱜ ᱠᱚᱣᱟ, ᱛᱚ ᱚᱵᱚᱥᱥᱳᱭ ᱟᱯᱮ ᱫᱚ ᱠᱤᱱᱛᱩ ᱱᱚᱣᱟ ᱱᱟᱢᱵᱟᱨ ᱨᱮ ᱠᱚᱱᱴᱟᱠᱴ ᱯᱮ᱾ ᱟᱨ ᱜᱟᱛᱮ ᱠᱚ, ᱥᱟᱹᱨᱤᱜᱮ ᱢᱤᱫᱴᱟᱝ ᱫᱩᱠ ᱨᱮᱱᱟᱜ ᱜᱷᱚᱴᱚᱱ ᱠᱟᱱ ᱜᱮᱭᱟ᱾ ᱱᱚᱣᱟ ᱫᱚ ᱢᱤᱫ ᱫᱷᱟᱣ ᱨᱤᱯᱤᱴ ᱦᱤᱱᱫᱤ ᱛᱮᱦᱚᱸᱧ ᱢᱮᱱᱮᱫ ᱠᱟᱱᱟ, ᱡᱟᱦᱟᱸᱭ ᱠᱚ ᱦᱚᱲᱛᱮ ᱵᱟᱯᱮ ᱵᱩᱡᱷᱟᱹᱣ ᱟᱠᱟᱫ ᱛᱟᱵᱚᱱᱟ᱾ तो हम इस वीडियो से यही बताना चाह रहे हैं कि सोरेन गोमके जो है, आप लोग जो इसको देख रहे हैं, इस तस्वीर को देख रहे हैं, इसका नाम है सोरेन गोमके और इनका पूरा फैमिली 7 तारीख को गुम हो गया, मतलब खो गया है। इन्होंने 7 तारीख को पुलिस स्टेशन में जाके एफआईआर भी कर लिया है, लेकिन पुलिस उसका कोई भी मदद नहीं कर रहा है। आज तक कोई रिपोर्ट ऐसा नहीं आया कि इनका फैमिली यहाँ पर है या यहाँ पर है या कोई किडनैपर किडनैप किया है। ऐसा कोई भी कोई भी मतलब काम ही नहीं किया पुलिस ठीक से। इसीलिए सोरेन गोमके ने मुझे बोला कि आप इस तरह से एक वीडियो भी बनाओ, और मैं भी अच्छे तरीके से, मतलब मैं भी अच्छे तरीके से हिंदी भी नहीं बोल पाता हूँ। मैं बंगाल का हूँ, संताल हूँ, संताल कम्युनिटी से बिलोंग करता हूँ, ठीक से हिंदी भी नहीं बोल पाता, लेकिन उनके लिए मैं वीडियो बना रहा हूँ। प्लीज़ आप लोग कृपा करके आप अपना काम कीजिए, कहाँ है नहीं है वो खोज के निकालिए, मदद कीजिए इस सोरेन गोमके को। बहुत अच्छा भोला भाला आदमी है। ᱛᱚ ᱯᱞᱤᱡᱽ ᱟᱯᱮ ᱦᱚᱸ ᱥᱟᱱᱟᱢ ᱠᱚ ᱜᱟᱛᱮ ᱠᱚ, ᱟᱯᱮ ᱴᱷᱮᱱ ᱦᱚᱸ ᱱᱮᱦᱚᱨᱤᱧ ᱫᱚᱦᱚᱭᱮᱫ ᱠᱟᱱᱟ, ᱟᱯᱮ ᱱᱚᱣᱟ ᱵᱷᱤᱰᱤᱭᱳ ᱥᱮᱭᱟᱨ ᱯᱮ᱾ ᱟᱯᱮ ᱠᱚᱨᱮᱱ ᱡᱟᱦᱟᱸᱭ ᱠᱚ ᱳᱰᱤᱥᱟ ᱨᱮ ᱧᱮᱞ ᱪᱤᱱᱦᱟᱹᱣ ᱠᱚ ᱢᱮᱱᱟᱜ ᱟᱠᱟᱫ ᱠᱚᱣᱟ, ᱩᱱᱠᱩ ᱱᱚᱣᱟ ᱵᱷᱤᱰᱤᱭᱳ ᱥᱮᱭᱟᱨ ᱠᱚᱯᱮ᱾ ᱡᱟᱦᱟᱸᱭ ᱡᱩᱫᱤ ᱵᱮᱝᱜᱚᱞ ᱠᱷᱚᱱᱟᱜ ᱥᱮ ᱟᱥᱟᱢ ᱠᱷᱚᱱᱟᱜ ᱥᱮ ᱡᱷᱟᱲᱠᱷᱚᱸᱰ, ᱡᱟᱦᱟᱸ ᱮᱴᱟᱜ ᱥᱴᱮᱴ ᱠᱷᱚᱱᱟᱜ ᱯᱮ ᱧᱮᱞᱮᱫ ᱠᱟᱱ ᱠᱷᱟᱡ, ᱟᱯᱮ ᱨᱮᱱ ᱜᱟᱛᱮ ᱠᱚ ᱡᱩᱫᱤ ᱳᱰᱤᱥᱟ ᱠᱚᱨᱮ ᱢᱮᱱᱟᱜ ᱠᱚ ᱠᱷᱟᱡ, ᱥᱮᱭᱟᱨ ᱠᱚᱯᱮ᱾ ᱟᱨ ᱳᱰᱤᱥᱟ ᱠᱷᱚᱱ ᱡᱟᱦᱟᱸᱭ ᱯᱮ ᱧᱮᱞᱮᱫ ᱠᱟᱱᱟ, ᱩᱱᱠᱩ ᱦᱚᱸ ᱟᱯᱮ ᱠᱚᱨᱮᱱ ᱜᱟᱛᱮ ᱠᱚᱴᱷᱮᱱ ᱥᱮᱭᱟᱨ ᱯᱮ, ᱱᱩᱭ ᱥᱚᱨᱮᱱ ᱜᱚᱢᱠᱮ ᱜᱚᱲᱚᱣᱟᱭ ᱵᱚᱱ᱾ ᱢᱮᱱᱠᱷᱟᱱ ᱜᱟᱛᱮ ᱠᱚ, ᱟᱯᱮ ᱠᱚᱴᱷᱮᱱ ᱱᱚᱣᱟ ᱜᱮ ᱢᱤᱫᱴᱮᱱ ᱱᱮᱦᱚᱨᱤᱧ ᱫᱚᱦᱚᱭᱮᱫ ᱠᱟᱱᱟ ᱟᱨ ᱢᱤᱫᱴᱮᱱ ᱟᱸᱥ ᱦᱚᱧ ᱫᱚᱦᱚ ᱠᱮᱜᱼᱟ ᱡᱮ ᱟᱯᱮ ᱯᱮ ᱜᱚᱲᱚᱜᱼᱟ᱾ ᱢᱮᱱᱠᱷᱟᱱ ᱜᱟᱛᱮ ᱠᱚ, ᱥᱟᱱᱟᱢᱟᱜ ᱵᱷᱤᱰᱤᱭᱳ ᱞᱮᱠᱟ ᱱᱚᱣᱟ ᱵᱷᱤᱰᱤᱭᱳ ᱨᱮᱦᱚᱸᱧ ᱢᱮᱱᱟ ᱡᱮ ᱱᱟᱯᱟᱭ ᱛᱮ ᱢᱚᱡᱽ ᱛᱮᱵᱚᱱ ᱛᱟᱦᱮᱱ ᱢᱟ᱾ ᱤᱧᱟᱹᱜ ᱵᱷᱤᱰᱤᱭᱳ ᱫᱚ ᱥᱚᱪᱮᱛᱚᱱ ᱡᱟᱜᱽᱨᱩᱠ ᱢᱩᱞᱚᱠ ᱜᱮ ᱛᱟᱦᱮᱱ ᱠᱟᱱᱟ᱾ ᱥᱚᱨᱮᱱ ᱜᱚᱢᱠᱮ ᱡᱟ ᱤᱧᱮ ᱞᱟᱹᱭ ᱟᱹᱫᱤᱧ, ᱚᱱᱟ ᱦᱤᱥᱟᱹᱵ ᱛᱮᱜᱮ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ᱾ ᱥᱟᱹᱨᱤᱜᱮ ᱢᱤᱫᱴᱟᱝ ᱫᱩᱠ ᱜᱷᱚᱴᱚᱱ ᱠᱟᱱ ᱜᱮᱭᱟ᱾ ᱛᱚ ᱜᱟᱛᱮ ᱠᱚ, ᱪᱚᱞᱚ ᱫᱮᱞᱟ ᱵᱚᱱ ᱡᱚᱛᱚ ᱦᱚᱲ ᱛᱮᱵᱚᱱ ᱜᱚᱲᱚᱜ ᱢᱟ᱾ ᱢᱮᱱᱠᱷᱟᱱ ᱥᱟᱱᱟᱢ ᱠᱚᱜᱮ ᱡᱚᱦᱟᱨ᱾